ᱦᱮᱞᱳ, ᱡᱚᱛᱚ ᱠᱚᱜᱮ ᱡᱚᱦᱟᱨ᱾ ᱟᱨ ᱢᱤᱫ ᱫᱷᱟᱣ ᱟᱹᱞᱤᱧᱟᱜ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱞᱤᱧ ᱟᱯᱮ ᱱᱟᱯᱟᱭ ᱨᱮ ᱟᱨ ᱵᱮᱥ ᱨᱮ ᱢᱮᱱᱟᱜ ᱯᱮᱭᱟ᱾ ᱟᱨ ᱟᱹᱞᱤᱧ ᱦᱚᱸ ᱟᱹᱰᱤ ᱵᱮᱥ ᱨᱮᱜᱮ ᱢᱮᱱᱟᱜ ᱞᱤᱧᱟ ᱱᱟᱦᱟᱜ᱾ ᱟᱨ ᱛᱮᱦᱮᱧ ᱫᱚ ᱟᱹᱰᱤ ᱜᱮ ᱱᱟᱦᱟᱜ ᱥᱯᱮᱥᱟᱞ ᱦᱩᱭᱩᱜ ᱞᱟᱹᱜᱤᱫ ᱱᱟᱦᱟᱜ ᱛᱮᱦᱮᱧᱟᱜ ᱵᱞᱚᱜ ᱫᱚ ᱛᱟᱵᱚᱱ ᱢᱩᱪᱟᱹᱫ ᱫᱷᱟᱹᱵᱤᱡ ᱠᱚᱱᱴᱤᱱᱤᱭᱩ ᱛᱟᱦᱮᱱ ᱯᱮ ᱱᱟᱦᱟᱜ᱾ ᱛᱮᱦᱮᱧ ᱫᱚ ᱦᱩᱭᱩᱜ ᱠᱟᱱᱟ 9 ᱚᱜᱚᱥᱴ ᱠᱟᱱᱟ ᱱᱟᱦᱟᱜ, ᱟᱨ ᱛᱮᱦᱮᱧ ᱫᱚ ᱵᱤᱥᱥᱚ ᱟᱹᱫᱤᱵᱟᱹᱥᱤ ᱫᱤᱵᱚᱥ ᱱᱚᱰᱮ ᱱᱟᱦᱟᱜ ᱯᱟᱞᱚᱱᱮᱜᱼᱟ ᱞᱮ ᱵᱷᱩᱵᱽᱱᱮᱥᱚᱨ ᱨᱮ᱾ ᱥᱳ ᱱᱚᱰᱮ ᱱᱟᱦᱟᱜ ᱪᱮᱫ ᱞᱮᱠᱟ ᱱᱟᱦᱟᱜ ᱯᱟᱞᱚᱱ ᱦᱩᱭᱩᱜ ᱠᱟᱱᱟ ᱵᱤᱥᱥᱚ ᱟᱹᱫᱤᱵᱟᱹᱥᱤ ᱫᱤᱵᱚᱥ, ᱥᱳ ᱚᱱᱟᱜᱮ ᱱᱟᱦᱟᱜ ᱤᱧ ᱞᱟᱹᱭ ᱥᱚᱫᱚᱨ ᱟᱯᱮᱭᱟ ᱟᱨ ᱤᱧ ᱫᱮᱠᱷᱟᱣ ᱟᱯᱮᱭᱟ᱾ ᱛᱚ ᱟᱨ ᱚᱠᱚᱭ ᱠᱚ ᱱᱟᱦᱟᱜ ᱟᱞᱮ ᱱᱟᱦᱟᱜ ᱢᱮᱱᱟᱜ ᱞᱮᱭᱟ, ᱩᱱᱠᱩ ᱥᱟᱞᱟᱜ ᱦᱚᱸ ᱱᱟᱦᱟᱜ ᱤᱧ ᱧᱟᱯᱟᱢ ᱦᱚᱪᱚ ᱯᱮᱭᱟ, ᱟᱨ ᱚᱠᱟ ᱨᱮ ᱱᱟᱦᱟᱜ ᱱᱚᱰᱮ ᱞᱮ ᱢᱟᱱᱟᱣᱮᱜᱼᱟ ᱚᱱᱟ ᱦᱚᱸ ᱱᱟᱦᱟᱜ ᱤᱧ ᱫᱮᱠᱷᱟᱣ ᱟᱯᱮᱭᱟ᱾ ᱥᱳ ᱢᱟᱲᱟᱝ ᱥᱮᱫ ᱛᱟᱵᱚᱱ ᱱᱟᱦᱟᱜ ᱠᱚᱱᱴᱤᱱᱤᱭᱩ ᱛᱟᱦᱮᱱ ᱯᱮ᱾ ᱟᱨ ᱛᱮᱦᱮᱧᱟᱜ ᱫᱚ ᱱᱟᱦᱟᱜ ᱟᱹᱫᱤᱵᱟᱹᱥᱤ ᱫᱤᱵᱚᱥ ᱢᱟ ᱵᱟᱰᱟᱭ ᱜᱮᱭᱟ ᱯᱮ, ᱟᱵᱚᱣᱟᱜ ᱴᱨᱟᱰᱤᱥᱚᱱᱟᱞ ᱠᱚᱥᱴᱤᱭᱩᱢ ᱦᱚᱨᱚᱜ ᱦᱩᱭᱩᱜᱼᱟ᱾ ᱥᱳ ᱱᱚᱜᱼᱚᱭ ᱱᱚᱝᱠᱟ ᱛᱮᱦᱮᱧᱟᱜ ᱟᱹᱞᱤᱧᱟᱜ ᱠᱚᱥᱴᱤᱭᱩᱢ ᱫᱚ, ᱱᱚᱜᱼᱚᱭ ᱛᱚᱨᱟ ᱡᱷᱟᱹᱞ ᱥᱟᱹᱲᱤ, ᱯᱩᱸᱰ ᱟᱨ ᱟᱨᱟᱜ, ᱟᱨ ᱱᱚᱜᱼᱚᱭ ᱱᱚᱝᱠᱟ ᱱᱟᱦᱟᱜ ᱵᱟᱦᱟ ᱠᱚ ᱞᱟᱜᱟᱣ ᱦᱩᱭ ᱠᱟᱱᱟ᱾ ᱟᱨ ᱱᱚᱰᱮ ᱢᱟᱨᱟᱜ ᱤᱞ ᱞᱟᱜᱟᱣ ᱦᱩᱭ ᱠᱟᱱᱟ ᱱᱟᱦᱟᱜ, ᱟᱹᱰᱤ ᱱᱟᱯᱟᱭ ᱧᱮᱞᱚᱜ ᱠᱟᱱᱟ᱾ ᱟᱨᱦᱚᱸ ᱟᱹᱰᱤ ᱜᱮ ᱱᱟᱦᱟᱜ ᱦᱚᱲ ᱢᱮᱱᱟᱜ ᱠᱚᱣᱟ, ᱛᱚ ᱚᱠᱟ ᱚᱠᱟ ᱨᱮᱱ ᱠᱚ ᱱᱟᱦᱟᱜ ᱠᱚ ᱦᱤᱡᱩᱜ ᱠᱟᱱᱟ, ᱟᱵᱚ ᱢᱟ ᱥᱟᱱᱛᱟᱲ ᱟᱨ ᱠᱳᱨᱟᱯᱩᱴ ᱠᱚᱨᱮᱱ ᱜᱮ ᱟᱨᱦᱚᱸ ᱢᱟᱞᱠᱟᱱᱜᱤᱨᱤ ᱠᱚᱨᱮᱱ ᱥᱮᱫ ᱠᱚᱨᱮᱱ ᱱᱟᱦᱟᱜ ᱠᱚ ᱦᱤᱡᱩᱜᱼᱟ᱾ ᱥᱳ ᱩᱱᱠᱩ ᱥᱟᱞᱟᱜ ᱦᱚᱸ ᱱᱟᱦᱟᱜ ᱤᱧ ᱧᱟᱯᱟᱢ ᱦᱚᱪᱚ ᱯᱮᱭᱟ, ᱫᱮᱠᱷᱟᱣ ᱯᱮᱭᱟᱹᱧ᱾ ᱛᱚ ᱫᱮᱞᱟ ᱵᱚᱱ ᱪᱟᱞᱟᱜ᱾ ᱛᱚ ᱫᱮᱠᱷᱟᱣ ᱯᱮᱭᱟᱞᱤᱧ ᱚᱠᱚᱭ ᱠᱚ ᱱᱟᱦᱟᱜ ᱦᱮᱡ ᱥᱮᱴᱮᱨ ᱟᱠᱟᱱᱟᱞᱮ ᱛᱮᱦᱮᱧ ᱱᱚᱰᱮ᱾ ᱛᱚ ᱱᱚᱛᱮ ᱨᱮ ᱢᱮᱱᱟᱜ ᱠᱤᱱᱟ ᱫᱮᱣᱞᱟ᱾ ᱟᱨ ᱟᱹᱰᱤ ᱫᱤᱱ ᱯᱚᱨᱮ ᱞᱮ ᱧᱟᱯᱟᱢ ᱟᱠᱟᱱᱟ᱾ ᱟᱹᱰᱤ ᱫᱤᱱ ᱯᱚᱨᱮ ᱢᱤᱫᱴᱟᱝ ᱢᱮᱥᱟ ᱠᱟᱛᱮ ᱢᱤᱫᱴᱟᱝ ᱯᱨᱳᱜᱨᱟᱢ ᱦᱩᱭᱩᱜ ᱠᱟᱱᱟ, ᱦᱮᱸ ᱪᱮ? ᱢᱤᱫ ᱵᱚᱨᱥᱚ ᱯᱚᱨᱮ᱾ ᱢᱤᱫ ᱵᱚᱨᱥᱚ ᱯᱚᱨᱮ, ᱢᱚᱛᱞᱚᱵ ᱯᱷᱟᱭᱱᱟᱞᱤ ᱢᱤᱫᱴᱟᱝ ᱥᱴᱮᱡ ᱨᱮ᱾ ᱛᱚ ᱨᱮᱰᱤ ᱨᱮ ᱛᱟᱦᱮᱱ ᱯᱮ, ᱱᱤᱛᱚᱝ ᱦᱟᱸᱜ ᱟᱞᱮ ᱞᱮ ᱥᱟᱯᱲᱟᱣ ᱴᱷᱤᱠ ᱟᱠᱟᱱᱟ ᱟᱨ ᱟᱞᱮᱭᱟᱜ ᱯᱟᱨᱯᱷᱚᱨᱢᱮᱱᱥ ᱧᱮᱞ ᱯᱮ᱾ ᱟᱨ ᱱᱚᱛᱮ ᱨᱮ ᱢᱤᱫ ᱦᱚᱲ ᱢᱮᱱᱟᱭᱟ, ᱱᱚᱛᱮ ᱨᱮ ᱵᱤᱴᱤ ᱛᱟᱹᱠᱤᱱ ᱢᱮᱱᱟᱜ ᱠᱤᱱᱟ᱾ ᱟᱢᱟᱜ ᱧᱩᱛᱩᱢ ᱞᱟᱹᱭ ᱧᱚᱜ ᱢᱮ᱾ ᱞᱤᱞᱤ ᱦᱮᱢᱵᱨᱚᱢ᱾ ᱞᱤᱞᱤ ᱦᱮᱢᱵᱨᱚᱢ, ᱱᱩᱭ ᱦᱚᱸ ᱯᱩᱨᱟᱹ ᱧᱮᱞ ᱫᱟᱲᱮᱭᱟᱜ ᱠᱟᱱᱟ ᱯᱮ, ᱯᱩᱨᱟᱹ ᱨᱮᱰᱤ ᱟᱠᱟᱱᱟᱭ ᱯᱩᱨᱟᱹ᱾ ᱛᱚ ᱱᱤᱛᱚᱜ ᱫᱚ ᱱᱟᱦᱟᱜ ᱤᱱᱟᱹ ᱛᱟᱭᱚᱢ ᱛᱮ ᱱᱚᱛᱮ ᱨᱮ ᱢᱮᱱᱟᱭᱟ ᱢᱤᱫᱴᱟᱝ ᱟᱨ ᱢᱤᱫᱴᱟᱝ ᱠᱤᱭᱩᱴ ᱜᱟᱨᱞ᱾ ᱛᱟᱦᱞᱮ ᱟᱢᱟᱜ ᱧᱩᱛᱩᱢ ᱞᱟᱹᱭ ᱧᱚᱜ ᱢᱮ᱾ ᱤᱧᱟᱹᱜ ᱧᱩᱛᱩᱢ ᱫᱚ ᱥᱚᱣᱫᱟᱢᱤᱱᱤ ᱢᱩᱨᱢᱩ᱾ ᱦᱮᱸ᱾ ᱛᱟᱨᱯᱚᱨᱮ ᱱᱚᱛᱮ ᱨᱮ ᱢᱤᱫᱴᱟᱝ ᱵᱤᱴᱤ ᱢᱮᱱᱟᱭᱟ᱾ ᱟᱢᱟᱜ ᱧᱩᱛᱩᱢ? ᱡᱚᱦᱟᱨ ᱜᱮ, ᱤᱧᱟᱹᱜ ᱧᱩᱛᱩᱢ ᱫᱚ ᱞᱚᱠᱥᱢᱤ ᱯᱨᱤᱭᱟ᱾ ᱛᱚ ᱱᱤᱛᱚᱜ ᱡᱚᱛᱚ ᱦᱚᱲ ᱨᱮᱰᱤ ᱟᱠᱟᱱᱟ ᱱᱟᱦᱟᱜ ᱞᱮ, ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱴᱨᱟᱰᱤᱥᱚᱱᱟᱞ ᱞᱩᱠ ᱛᱮᱦᱮᱧ ᱫᱚ ᱢᱮᱱᱟᱜᱼᱟ ᱛᱟᱞᱮ᱾ ᱟᱹᱰᱤ ᱱᱟᱯᱟᱭ ᱧᱮᱞᱚᱜ ᱠᱟᱱᱟ ᱱᱚᱣᱟ ᱨᱮᱰ ᱟᱨ ᱦᱳᱣᱟᱭᱤᱴ᱾ ᱱᱚᱛᱮ ᱨᱮ ᱢᱮᱱᱟᱭᱟ ᱢᱤᱫ ᱦᱚᱲ ᱛᱟᱞᱮ᱾ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱡᱟᱱᱠᱤ ᱢᱩᱨᱢᱩ᱾ ᱟᱨ ᱛᱮᱦᱮᱧ ᱫᱚ ᱦᱩᱭᱩᱜ ᱠᱟᱱᱟ ᱟᱵᱚᱣᱟᱜ ᱟᱹᱫᱤᱵᱟᱹᱥᱤ ᱫᱤᱵᱚᱥ᱾ ᱟᱹᱫᱤᱵᱟᱹᱥᱤ ᱫᱤᱵᱚᱥ᱾ ᱟᱨ ᱛᱮᱦᱮᱧ ᱟᱞᱮ ᱞᱮ ᱱᱚᱰᱮ ᱞᱮ ᱦᱮᱡ ᱟᱠᱟᱱᱟ ᱥᱚᱝᱠᱷᱚ ᱵᱷᱚᱵᱚᱱ ᱨᱮ᱾ ᱟᱨ ᱛᱮᱦᱮᱧ ᱱᱚᱰᱮ ᱯᱨᱳᱜᱨᱟᱢ ᱢᱮᱱᱟᱜ ᱛᱟᱞᱮᱭᱟ᱾ ᱟᱨ ᱠᱟᱹᱴᱤᱡ ᱯᱚᱨᱮ ᱯᱨᱳᱜᱨᱟᱢ ᱥᱴᱟᱨᱴᱚᱜᱼᱟ᱾ ᱛᱚ ᱪᱮᱫ ᱤᱧ ᱞᱟᱹᱭᱟ, ᱤᱭᱩᱴᱩᱵᱽ ᱨᱮ ᱧᱮᱞ ᱯᱮ᱾ ᱟᱹᱰᱤ ᱢᱟᱱᱮ, ᱫᱷᱚᱱᱭᱚᱵᱟᱫ᱾ ᱦᱚᱸ, ᱱᱚᱝᱠᱟ ᱢᱟᱲᱟᱝ ᱥᱮᱫ ᱛᱟᱞᱮ ᱠᱚᱱᱴᱤᱱᱤᱭᱩ ᱵᱞᱚᱜ ᱧᱮᱞ ᱯᱮ, ᱟᱹᱰᱤ ᱜᱮ ᱱᱟᱦᱟᱜ ᱯᱮ ᱤᱱᱡᱚᱭᱟ᱾ ᱟᱨ ᱛᱮᱦᱮᱧᱟᱜ ᱫᱚ ᱟᱹᱰᱤ ᱜᱮ ᱥᱯᱮᱥᱟᱞ ᱜᱮᱭᱟ ᱱᱟᱦᱟᱜ ᱱᱚᱣᱟ ᱵᱞᱚᱜ ᱦᱚᱸ᱾ ᱛᱚ ᱪᱚᱞᱚ᱾ ᱪᱚᱞᱚ᱾ ᱪᱚᱞᱚ, ᱨᱮᱰᱤ? ᱨᱮᱰᱤ᱾ Let's ᱜᱳ ᱛᱟᱦᱞᱮ᱾ ᱟᱨ ᱱᱚᱛᱮ ᱨᱮ ᱫᱚ ᱱᱩᱠᱩ ᱢᱮᱱᱟᱜ ᱠᱚᱣᱟ ᱥᱚᱢᱵᱚᱞᱯᱩᱨᱤ ᱰᱟᱱᱥ ᱞᱟᱹᱜᱤᱫ ᱛᱮ ᱵᱤᱴᱤ ᱛᱟᱠᱚ ᱠᱚ, ᱟᱨ ᱱᱩᱠᱩ ᱟᱹᱣᱨᱤ ᱠᱚ ᱨᱮᱰᱤ ᱜᱮᱭᱟ᱾ ସୌମ୍ୟଶ୍ରୀ, ଆଚ୍ଛା, ହଉ, ମେକଅପ୍ କର, ଚାଲ। ଅଲରେଡ଼ି ଲେଟ୍ ହେଇଯାଇଛି ଏମାନଙ୍କର। ଆଉ ତମର ନାଁ କୁହ? ପ୍ରଦୀପ। ପ୍ରଦୀପ କ'ଣ? ପ୍ରଦୀପ ମହାକୁଡ଼। ଆଚ୍ଛା, ତମର? ମିତାଲି ଦାସ। ଆଚ୍ଛା। ମୁଁ ପ୍ରଦୀପକୁ ଏଥିପାଇଁ ଦେଖୁଛି କାହିଁକି ଇ ମୋ ଷ୍ଟୁଡେଣ୍ଟ। ହଁ। କ୍ଲାସରେ ମୋ ସହିତ ଡାନ୍ସ ଶିଖେ, ତାକୁ ମୁଁ ଡାନ୍ସ ଓଡ଼ିଶୀ? ଶିଖାଇବି। ଓଡ଼ିଶୀ ବି ନାଚେ, ସମ୍ବଲପୁରୀ ସବୁ ନାଚେ, ସେ ଅଲ୍ ଆରାଉଣ୍ଡ ମେକଅପ୍ ବି କରେ। ୱାଓ, ଭେରି ଗୁଡ୍। ᱱᱩᱠᱩ ᱤᱧᱟᱹᱜ ᱯᱩᱨᱟᱹ ᱛᱷᱟᱹᱞᱤ ᱥᱟᱡᱟᱣ ᱨᱮ ᱢᱮᱱᱟᱜ ᱠᱚᱣᱟ, ᱟᱨ ᱱᱚᱛᱮ ᱨᱮ ᱢᱮᱱᱟᱜ ᱠᱚᱣᱟ᱾ ᱦᱮᱞᱳ᱾ ᱱᱤᱛᱚᱜ ᱫᱚ ᱥᱟᱯᱲᱟᱣ ᱴᱷᱤᱠ ᱠᱟᱱᱟ ᱱᱟᱦᱟᱜ, ᱟᱨ ᱟᱹᱰᱤ ᱞᱚᱜᱚᱱ ᱥᱴᱮᱡᱽ ᱛᱮᱞᱮ ᱟᱬᱜᱚᱱ ᱠᱟᱱᱟ ᱱᱟᱦᱟᱜ, ᱟᱨ ᱟᱞᱮᱭᱟᱜ ᱯᱟᱨᱯᱷᱚᱨᱢᱮᱱᱥ ᱧᱮᱞ ᱫᱟᱲᱮᱭᱟᱜᱼᱟ ᱯᱮ᱾ ᱨᱮᱰᱤ ᱛᱟᱦᱮᱱ ᱛᱟᱵᱚᱱ ᱯᱮ᱾ ᱥᱳ, ᱤᱧᱟᱹᱜ ᱛᱷᱟᱹᱲᱤ ᱤᱧ ᱵᱟᱹᱧ ᱥᱟᱡᱟᱣ ᱠᱟᱛᱮ ᱵᱟᱹᱧ ᱦᱮᱡ ᱞᱮᱱᱟ, ᱛᱚ ᱱᱚᱛᱮ ᱨᱮ ᱵᱤᱴᱤ ᱛᱟᱠᱚ ᱠᱚ ᱥᱟᱡᱟᱣᱮᱫᱼᱟ᱾ ᱱᱚᱰᱮ ᱫᱚ ᱵᱟᱦᱟ ᱞᱟᱜᱟᱣ ᱦᱩᱭᱩᱜ ᱠᱟᱱᱟ, ᱱᱚᱰᱮ ᱵᱤᱴᱤ ᱞᱟᱜᱟᱣᱮᱫᱼᱟᱭ᱾ ᱱᱚᱰᱮ ᱟᱞᱮᱭᱟᱜ ᱡᱚᱛᱚ ᱨᱮᱰᱤ ᱠᱟᱛᱮ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱵᱟᱦᱟ ᱠᱚ᱾ ᱨᱮᱰᱤ, ᱯᱩᱨᱟᱹ ᱨᱮᱰᱤ ᱠᱮᱜᱼᱟᱭ ᱫᱤᱧ᱾ बाद ये ᱟᱹᱵᱤᱱᱟᱜ ᱧᱩᱛᱩᱢ᱾ ᱟᱞᱮ ᱱᱚᱰᱮ ᱠᱷᱚᱱᱟᱜ ᱚᱰᱚᱠ ᱮᱱᱟᱞᱮ᱾ ᱞᱚᱴᱟ ᱠᱚ ᱱᱤᱡᱮᱨ ᱱᱤᱡᱮᱨ ᱡᱤᱱᱤᱥ ᱥᱟᱵ ᱯᱮ ᱟᱨ ᱫᱮᱞᱟ ᱵᱚᱱ᱾ ᱟᱨ ᱯᱩᱨᱟᱹ ᱮᱠᱥᱟᱭᱴᱮᱰ ᱢᱮᱱᱟᱜ ᱞᱮᱭᱟ᱾ ᱟᱯᱮ ᱠᱚ ᱡᱩᱫᱤ ᱯᱮ ᱦᱮᱡ ᱫᱟᱲᱮᱭᱟᱜ ᱠᱷᱟᱱ, ᱮᱴᱟ ᱛᱚ ᱯᱚᱨᱮ ᱪᱷᱟᱲᱤᱵᱚ ᱱᱟ᱾ ᱦᱮᱸ᱾ ᱛᱚ ᱞᱟᱭᱤᱵᱷ ᱪᱷᱟᱲᱚ, ᱞᱟᱭᱤᱵᱷ᱾ ᱞᱟᱭᱤᱵᱷ ᱤᱧ ᱟᱲᱟᱜ ᱠᱷᱟᱱ ᱠᱚ ᱦᱮᱡ ᱫᱟᱲᱮᱭᱟᱜᱼᱟ᱾ ᱛᱚᱛᱷᱟᱯᱤ, ᱪᱮᱫ ᱠᱚ ᱪᱤᱠᱟᱹᱭᱟ? Next year, next year. Next year 9 August ᱟᱯᱮ ᱦᱮᱡ ᱫᱟᱲᱮᱭᱟᱜᱼᱟ ᱯᱮ ᱱᱚᱰᱮ ᱥᱚᱝᱠᱷᱚ ᱵᱷᱚᱵᱚᱱ ᱨᱮ᱾ ᱵᱮᱜᱽ ᱱᱮᱭᱠᱤ ᱡᱤᱵᱟ ᱥᱚᱵᱩ? ହଁ। ଉପରକୁ ଆସିଲା ନା ନାହିଁ? ᱯᱩᱨᱟᱹ ᱯᱷᱳᱱ ᱟᱞᱮ ᱠᱟᱱᱟ ᱠᱚ, ᱛᱤᱱᱟᱹᱜ ᱜᱷᱟᱹᱲᱤᱡ ᱯᱮ ᱨᱮᱰᱤᱜ ᱠᱟᱱᱟ, ᱞᱚᱜᱚᱱ ᱞᱚᱜᱚᱱ ᱨᱮᱰᱤᱜ ᱯᱮ᱾ ᱟᱨ ᱞᱟᱛᱟᱨ ᱨᱮ ᱩᱱᱟᱹᱜ ᱢᱟᱱᱮ ᱦᱚᱲ ᱠᱚᱠᱚ ᱦᱮᱡ ᱟᱠᱟᱱᱟ, ᱛᱚ ᱩᱱᱠᱩ ᱥᱟᱞᱟᱜ ᱦᱚᱸᱧ ᱫᱮᱠᱷᱟᱣ ᱦᱚᱪᱚ ᱯᱮᱭᱟ᱾ ᱟᱨ ᱮᱱᱮᱡ ᱦᱚᱸᱠᱚ ᱮᱱᱮᱡ ᱠᱟᱱ ᱜᱮᱭᱟ ᱯᱩᱨᱟᱹ᱾ ᱱᱤᱛᱚᱜ ᱫᱚ ᱚᱰᱚᱠ ᱮᱱᱟ ᱱᱟᱦᱟᱜ ᱞᱮ ᱨᱩᱢ ᱠᱷᱚᱱᱟᱜ ᱟᱨ ᱵᱷᱟᱹᱵᱤ ᱠᱮᱜᱼᱟ ᱞᱮ ᱫᱮᱞᱟ ᱢᱤᱫᱴᱟᱝ ᱨᱤᱞᱥ ᱵᱚᱱ ᱵᱮᱱᱟᱣᱟ᱾ ᱛᱚ ᱱᱚᱣᱟ ᱫᱚ ᱱᱟᱦᱟᱜ ᱫᱮᱣᱞᱟ ᱡᱚᱠᱷᱟᱨ ᱢᱤᱫᱴᱟᱝ ᱨᱤᱞᱥ ᱵᱮᱱᱟᱣ ᱦᱩᱭᱩᱜ ᱠᱟᱱᱟ᱾ ᱧᱮᱞ ᱫᱟᱲᱮᱭᱟᱞᱮ ᱠᱟᱱᱟ ᱯᱮ ᱡᱚᱛᱚ ᱵᱤᱴᱤ ᱛᱟᱠᱚ ᱠᱚ ᱛᱤᱱᱟᱹᱜ ᱱᱟᱯᱟᱭ ᱠᱚ ᱧᱮᱞᱚᱜ ᱠᱟᱱᱟ᱾ ᱱᱤᱛᱚᱝ ᱫᱚ ᱥᱴᱮᱡᱽ ᱥᱩᱨ ᱥᱮᱫ ᱱᱟᱦᱟᱜ ᱞᱮ ᱪᱟᱞᱟᱜ ᱠᱟᱱᱟ᱾ ᱡᱚᱛᱚ ᱦᱚᱲ ᱦᱚᱨᱚᱵᱚᱨᱚ ᱦᱚᱦᱚᱭᱮᱫᱼᱟ ᱠᱚ ᱛᱟᱦᱮᱸ ᱫᱚ᱾ ᱞᱤᱯᱷᱴ ᱨᱮ ᱱᱤᱛᱚᱜ ᱫᱚ ᱢᱮᱱᱟᱜ ᱞᱮᱭᱟ, ᱞᱤᱯᱷᱴ ᱛᱮ ᱟᱬᱜᱚᱱ ᱠᱟᱱᱟᱞᱮ ᱡᱚᱢ ᱵᱨᱮᱠᱯᱷᱟᱥᱴ ᱞᱟᱹᱜᱤᱫ ᱛᱮ᱾ ᱱᱚᱰᱮ ᱯᱩᱨᱟᱹ ᱮᱱᱮᱡ ᱪᱟᱹᱞᱩ ᱟᱠᱟᱱᱟ, ᱫᱮᱠᱷᱟᱣ ᱟᱯᱮᱭᱟ ᱱᱟᱦᱟᱜ᱾ ଅଳ୍ପ ଦେବ। ᱟᱨ ᱧᱮᱞ ᱯᱮ ᱱᱟᱜ ᱛᱟᱵᱚᱱ, ᱱᱤᱛᱚᱜ ᱫᱚ ᱱᱚᱣᱟ ᱠᱚ ᱡᱚᱛᱚ ᱥᱟᱡᱟᱣ ᱵᱟᱲᱟ ᱦᱩᱭᱩᱜ ᱠᱟᱱᱟ, ᱡᱟᱦᱟᱸ ᱜᱮ ᱟᱞᱮ ᱢᱮᱱᱟᱜᱼᱟ ᱛᱷᱟᱹᱨᱤ ᱠᱚ, ᱚᱱᱟ ᱠᱚ ᱱᱤᱛᱚᱜ ᱫᱚ ᱥᱟᱡᱟᱣ ᱥᱟᱯᱲᱟᱣ ᱦᱩᱭᱩᱜ ᱠᱟᱱᱟ ᱱᱟᱜ᱾ ᱱᱩᱠᱩᱣᱟᱜ ᱫᱚ ᱟᱹᱣᱨᱤ ᱦᱩᱭᱩᱜᱼᱟ, ᱛᱤᱱ ᱦᱩᱭᱩᱜᱼᱟ? ᱯᱷᱟᱥᱴ ᱨᱮ ᱟᱞᱮᱭᱟᱜ ᱫᱟᱨᱟᱢ ᱫᱟᱜ ᱮᱱᱮᱡ ᱪᱟᱵᱟᱭᱮᱱᱟ ᱛᱟᱞᱮ᱾ ᱤᱱᱟᱹ ᱛᱟᱭᱚᱢ ᱛᱮ ᱱᱤᱛᱚᱝ ᱮᱠᱥ ᱪᱤᱯ ᱢᱤᱱᱤᱥᱴᱚᱨ ᱡᱟᱦᱟᱸᱭ ᱫᱚ ᱱᱟᱦᱟᱜ ᱦᱩᱭᱩᱜ ᱠᱟᱱᱟ ᱠᱤᱱ ᱱᱚᱵᱤᱱ ᱯᱚᱴᱱᱟᱭᱮᱠ ᱛᱤᱠᱤᱱ, ᱥᱚ ᱩᱱᱠᱤᱱ ᱱᱟᱦᱟᱜ ᱱᱤᱛᱚᱜ ᱫᱟᱨᱟᱢ ᱫᱟᱜ ᱞᱟᱹᱜᱤᱫ ᱛᱮ ᱱᱚᱰᱮ ᱟᱹᱰᱤ ᱡᱳᱨᱥᱳᱨ ᱮᱱᱮᱡ ᱪᱟᱹᱞᱩ ᱟᱠᱟᱱᱟ᱾ ᱥᱚ ᱚᱱᱟ ᱜᱮ ᱱᱟᱦᱟᱜ ᱤᱧ ᱫᱮᱠᱷᱟᱣ ᱟᱯᱮᱭᱟ ᱛᱟᱵᱚ ᱫᱮᱞᱟ᱾ आदिवासी जितकर! आदिवासी जितकर! ଧନ୍ୟବାଦ, ଜୁହାର। କୋଉଠୁ ଆସିଛ? ମାଲକାନଗିରି। ମାଲକାନଗିରି। ଆଉ ତୁମ ପରଫର୍ମାନ୍ସ କୋଉଠି ହେଲା? ଏଇଠି ହେଲା କି କୋଉଠି ହେଲା? ଭିଡ଼ିଓ ବନଉ। ଆପଣ ସବୁ ମାଲକାନଗିରିରୁ ଆସିଛନ୍ତି ନାଇଁ? ଆଚ୍ଛା, ବହୁତ ଭଲ। କେମିତି? ଆମର ଏଇଠି ଭୁବନେଶ୍ୱର। ଆମେ ଆକ୍ଚୁଆଲି ଆମ ଘର ହେଉଛି ମୟୂରଭଞ୍ଜ। ଆମେ ଏଇଥିପାଇଁ ଏଇଠି। ମୟୂରଭଞ୍ଜରେ। ᱱᱤᱛᱚᱜ ᱫᱚ ᱟᱞᱮᱭᱟᱜ ᱮᱱᱮᱡ ᱠᱚ ᱦᱩᱭ ᱪᱟᱵᱟᱭᱮᱱᱟ ᱟᱨ ᱱᱤᱛᱚᱜ ᱫᱚ ᱱᱟᱦᱟᱜ ᱡᱟᱦᱟᱸ ᱜᱮ ᱟᱞᱮ ᱞᱮ ᱪᱟᱞᱟᱣ ᱠᱟᱱᱟ ᱡᱚᱛᱚ ᱟᱹᱫᱤᱵᱟᱹᱥᱤ ᱦᱚᱲ ᱟᱨ ᱡᱟᱦᱟᱸ ᱡᱟᱦᱟᱸ ᱡᱤᱞᱟ ᱨᱮᱱ ᱱᱟᱦᱟᱜ ᱠᱚ ᱦᱮᱡ ᱟᱠᱟᱱᱟ, ᱩᱱᱠᱩ ᱠᱚ ᱥᱟᱞᱟᱜ ᱱᱤᱛᱚᱝ ᱢᱮᱥᱟ ᱠᱟᱛᱮᱫ ᱮᱱᱮᱡ ᱦᱩᱭᱩᱜ ᱠᱟᱱᱟ᱾ ᱟᱹᱰᱤ ᱥᱚᱠᱛᱚ ᱢᱚᱥᱛᱤ ᱦᱩᱭᱮᱱᱟ ᱱᱚᱣᱟ ᱟᱹᱫᱤᱵᱟᱹᱥᱤ ᱫᱤᱵᱚᱥ ᱨᱮ᱾ ᱟᱞᱮ ᱫᱚ 2025 ᱨᱮᱦᱚᱸ ᱞᱮ ᱪᱟᱞᱟᱣ ᱞᱮᱱ ᱜᱮᱭᱟ ᱛᱟᱦᱮᱸ ᱫᱚ, ᱵᱟᱴ ᱱᱤᱭᱟᱹ ᱡᱚᱠᱷᱟ ᱫᱚ ᱚᱱᱟ ᱠᱷᱚᱱᱟᱜ ᱟᱨᱦᱚᱸ ᱡᱟᱹᱥᱛᱤ ᱜᱮᱠᱚ ᱦᱮᱡ ᱟᱠᱟᱱᱟ ᱟᱨ ᱚᱱᱟ ᱠᱷᱚᱱᱟᱜ ᱡᱟᱹᱥᱛᱤ ᱦᱚᱸ ᱜᱮ ᱢᱚᱥᱛᱤ ᱦᱚᱸ ᱦᱩᱭᱩᱜ ᱠᱟᱱᱟ ᱱᱚᱰᱮ᱾ ᱯᱩᱨᱟᱹ ᱢᱮᱥᱟ ᱠᱟᱛᱮᱫ ᱞᱮ ᱮᱱᱮᱡ ᱠᱟᱱᱟ᱾ ᱡᱚᱛᱚ ᱡᱚᱛᱚ ᱡᱤᱞᱟ ᱨᱮᱱ ᱟᱠᱚᱣᱟᱜ ᱥᱴᱮᱯ ᱠᱚ ᱠᱚᱨᱟᱣᱮᱫᱼᱟ ᱟᱨ ᱟᱞᱮ ᱦᱚᱸ ᱚᱱᱟ ᱜᱮᱞᱮ ᱮᱱᱮᱡ ᱠᱟᱱᱟ᱾ ᱥᱳ ᱟᱵᱚ ᱥᱟᱱᱛᱟᱲ ᱦᱟᱜ ᱮᱱᱮᱡ ᱦᱚᱸ ᱮᱴᱟᱜ ᱨᱤᱱ, ᱡᱮᱢᱛᱤ ᱠᱤ ᱢᱟᱞᱠᱟᱱᱜᱤᱨᱤ, ᱠᱳᱨᱟᱯᱩᱴ, ᱥᱩᱱᱫᱚᱨᱜᱚᱲ, ᱚᱱᱛᱮᱱ ᱠᱚ ᱦᱚᱲ ᱦᱚᱸ ᱟᱵᱚᱣᱟᱜ ᱥᱴᱮᱯ ᱠᱚ ᱠᱚᱨᱟᱣ ᱫᱟᱲᱮᱭᱟᱜ ᱠᱟᱱ ᱜᱮᱭᱟ, ᱧᱮᱞ ᱠᱮᱫ ᱠᱚᱣᱟᱹᱧ᱾ ᱟᱨ ᱱᱚᱰᱮ ᱟᱹᱰᱤ ᱥᱚᱠᱛᱚ ᱜᱮ ᱨᱟᱹᱥᱠᱟᱹ ᱜᱮ ᱠᱩᱥᱤ ᱜᱮ ᱡᱚᱛᱚ ᱦᱚᱲ, ᱢᱟᱱᱮ ᱟᱹᱰᱤ ᱥᱚᱠᱛᱚ ᱤᱱᱡᱚᱭ ᱠᱮᱜᱼᱟ ᱞᱮ᱾ ᱟᱨ ᱱᱮᱠᱥᱴ ᱴᱟᱭᱤᱢ ᱟᱯᱮ ᱦᱚᱸᱧ ᱢᱮᱛᱟ ᱯᱮᱭᱟ ᱠᱤ ᱡᱚᱛᱚ ᱦᱚᱲ ᱢᱮᱥᱟ ᱠᱟᱛᱮᱫ ᱟᱵᱚ ᱱᱚᱣᱟ ᱟᱹᱫᱤᱵᱟᱹᱥᱤ ᱫᱤᱵᱚᱥ ᱟᱵᱚᱣᱟᱜ ᱱᱚᱣᱟ ᱵᱚᱱ ᱢᱟᱱᱟᱣᱟ᱾ ᱛᱚ ᱱᱤᱛᱚᱝ ᱯᱨᱳᱜᱨᱟᱢ ᱠᱚᱢᱟ ᱪᱟᱵᱟᱭᱮᱱᱟ ᱟᱨ ᱱᱤᱛᱚᱜ ᱫᱚ ᱞᱟᱧᱪ ᱴᱟᱭᱤᱢ ᱦᱚᱸ ᱦᱩᱭᱮᱱ ᱜᱮᱭᱟ᱾ ᱱᱤᱛᱚᱜ ᱞᱟᱧᱪ ᱟᱞᱮ ᱱᱟᱦᱟᱜ ᱡᱚᱛᱚ ᱦᱚᱲ ᱢᱮᱥᱟ ᱠᱟᱛᱮᱫ, ᱟᱨ ᱡᱚᱛᱚ ᱱᱤᱛᱚᱜ ᱢᱟ ᱦᱟᱸᱰᱮ ᱜᱮᱠᱚ ᱪᱟᱞᱟᱣ ᱪᱟᱵᱟᱭᱮᱱᱟ ᱡᱚᱛᱚ᱾ ᱢᱚᱧᱡᱩ᱾ ମଞ୍ଜୁ। ଆଚ୍ଛା, ତମର? ସଙ୍ଗୀତା। ସଙ୍ଗୀତା, ତମର ଝିଅ? ମଧୁ। ଆଚ୍ଛା, ହଉ, ଠିକ୍ ଅଛି ତାହେଲେ, ସମସ୍ତେ ବାଏ ବାଏ, ଚଲୋ। Bye bye. Bye. ᱛᱚ ᱱᱩᱠᱩ ᱫᱚᱠᱚ ᱪᱟᱞᱟᱜᱼᱟ ᱱᱟᱦᱟᱜ ᱱᱤᱛᱚᱝ ᱢᱟᱞᱠᱟᱱᱜᱤᱨᱤ, ᱟᱨ ᱱᱩᱠᱩ ᱫᱚ ᱢᱟᱞᱠᱟᱱᱜᱤᱨᱤ ᱠᱷᱚᱱ ᱠᱚ ᱦᱮᱡ ᱞᱮᱱᱟ ᱛᱟᱦᱮᱸ ᱫᱚ᱾ ᱛᱚ ᱯᱩᱨᱟᱹ, ᱢᱟᱱᱮ ᱯᱩᱨᱟᱹ ᱠᱤᱱ ᱢᱮᱥᱟᱭᱮᱱᱟ ᱱᱩᱠᱤᱱ᱾ ᱟᱨ ତମ ନାଁ କହିଲ ଟିକେ? ମୋ ନାଁ ହେଉଛି ରଶ୍ମିତା, ମୁଁ ମାଲକାନଗିରି ଆସିଛି। ଆଉ କେମିତି ଲାଗିଲା ଏଇଠି ଆସିକି? ମୁଁ ତ ଭୁବନେଶ୍ୱର ଫାର୍ଷ୍ଟ ଟାଇମ୍ ଆସିଲି, ବଟ୍ ମୁଁ ଜାଣିନଥିଲି ଯେ ଆମର ଏଇଠି ସେଲିବ୍ରେସନ୍ ହେଉଛି ବୋଲିକି। ବଟ୍ ବହୁତ ଭଲ ଲାଗିଲା ଆସିକି, ମାନେ ଏତେ ଖୁସି ଲାଗିଲା। ଆଉ ନୂଆ ମାନେ ଦିଦିଙ୍କୁ ତ ମିଶିକି ଆହୁରି ବହୁତ ଭଲ ଲାଗିଲା। ᱛᱚ ᱢᱟᱞᱠᱟᱱᱜᱤᱨᱤ ᱨᱤᱱ ᱱᱩᱭ ᱢᱤᱫᱴᱟᱝ ᱯᱷᱨᱮᱱᱰᱥ ᱟᱨ ᱢᱤᱫᱴᱟᱝ ᱩᱱᱤ ᱦᱤᱡᱩᱜ ᱠᱟᱱᱟᱭ᱾ ହାଏ, ଜୁହାର। ତମ ନାଁ? ମୋର ମାଲକାନଗିରିଆ ଜୁହାର। ମୋ ନାଁ ହେଉଛି ଗାଙ୍ଗିରାୱା। ଆମେ ମାଲକାନଗିରିଠୁ ଆସିଛୁ। ଆମର ବିବିଏସ୍ରେ ଆଜି ଆଦିବାସୀ ଦିବସ ଥିଲା, 9 ଅଗଷ୍ଟ। ବହୁତ ଏନ୍ଜୟ କଲୁ, ବହୁତ ବଢ଼ିଆ ଲାଗିଲା। ସମସ୍ତେ ସବୁ ଆଦିବାସୀ ଲୋକ ସବୁ ଆଦିବାସୀ ଲୋକମାନେ ଆସିଥିଲେ, ସମସ୍ତଙ୍କ ସହିତ ମିଶିଲୁ, ସେଲିବ୍ରେଟ୍ କଲୁ, ବଢ଼ିଆ ଲାଗିଲା ବହୁତ ବହୁତ। ଧନ୍ୟବାଦ ନବୀନ ପଟ୍ଟନାୟକ। ହଁ, ଠିକ୍ ଅଛି। ନେକ୍ସଟ ଟାଇମ୍ ଆହୁରି ଆସିବ ଏମିତି, ନେକ୍ସଟ ଇୟର। ନେକ୍ସଟ ଟାଇମ୍, next year ଆହୁରି ଆସିବ। ନେକ୍ସଟ ଟାଇମ୍ ଯଦି ଏମିତି ସୁଯୋଗ ମିଳିବ, ଆସିବ। ବଟ୍ ଆମର ବି ସେଇଠି ହେଉଛି, ମାଲକାନଗିରିରେ ବି ବହୁତ ବଡ଼ ଆଦିବାସୀ ପ୍ରୋଗ୍ରାମଟା ହେବ, ହେଲା, ହେଉଛି ବି, ହେଲା। ଆପଣମାନେ ଯଦି ଚାହିଁବେ, ଆପଣମାନେ ବି 9 ଅଗଷ୍ଟରେ ଆସନ୍ତୁ ମାଲକାନଗିରି, ଆମେ ୱେଲକମ୍ କରିବୁ। ବଟ୍ ଆମେ ଭୁବନେଶ୍ୱର ଆସିବୁ, ଆପଣମାନେ ସିଆଡ଼େ ଯାଆନ୍ତୁ। ᱦᱮᱡ ᱞᱮᱱᱟ? ᱟᱞᱮ ᱫᱚ ᱯᱟᱲᱟᱴᱚᱞᱟ᱾ ᱯᱟᱲᱟᱴᱚᱞᱟ, ᱵᱷᱩᱵᱽᱱᱮᱥᱚᱨ ᱠᱷᱚᱱ ᱜᱮ ᱵᱟᱝ ᱪᱮ? ᱟᱪᱪᱷᱟ᱾ ᱦᱳᱭ, ᱢᱟ ᱛᱚᱵᱮ, ᱵᱟᱭ ᱵᱟᱭ᱾ ଝଡ଼ିଗଲଣି ନାଚି ନାଚି ନାଇଁ? ᱮᱱᱮᱡ ᱮᱱᱮᱡ ᱛᱮᱫᱚ ᱛᱟᱞᱮ ᱢᱟᱱᱮ ᱯᱟᱛᱞᱟ ᱧᱚᱜ ᱮᱱᱟ ᱠᱟᱹᱴᱤᱡ ᱪᱩᱞᱩᱝ᱾ ᱟᱞᱮ ᱡᱚᱛᱚ ᱦᱚᱲ ᱜᱮ ᱩᱱᱟᱹᱜ ᱥᱚᱠᱛᱚ ᱞᱮ ᱮᱱᱡᱚᱭ ᱠᱮᱜᱼᱟ ᱱᱚᱰᱮ ᱛᱮᱦᱮᱧ ᱵᱤᱥᱥᱚ ᱟᱹᱫᱤᱵᱟᱹᱥᱤ ᱫᱤᱵᱚᱥ᱾ ଏତେ ନାଚିଲୁ ଯେ ପୁରା ଦେଖିପାରୁଥିବ ମୁହଁ ଗୁଡ଼ାକ ପୁରା ଶୁଖିକି କଳା ପଡ଼ିଯାଇଛି, ମୁଣ୍ଡ ବିନ୍ଧୁଛି। ᱛᱚ ᱢᱟ ᱛᱚᱵᱮ ᱛᱮᱦᱮᱧ ᱫᱚ ᱱᱟᱦᱟᱜ ᱵᱟᱭ ᱵᱟᱭ ᱛᱮᱦᱮᱧᱟᱜ ᱵᱞᱚᱜ ᱵᱷᱤᱰᱤᱭᱳ ᱨᱮᱫᱚ᱾ ᱱᱚᱛᱮ ᱨᱮ ᱵᱟᱭ ᱵᱟᱭ᱾ ᱵᱟᱭ᱾ ᱤᱧᱟᱹᱜ ᱳᱞᱟ ᱟᱹᱣᱨᱤ ᱦᱤᱡᱩᱜᱼᱟ ᱱᱟᱦᱟᱜ, ᱥᱳ ᱣᱮᱴ ᱠᱟᱜ ᱟᱹᱧ ᱱᱚᱰᱮ᱾ ᱛᱚ ᱜᱟᱛᱮ ᱠᱚ, ᱤᱧᱟᱹᱜ ᱳᱞᱟ ᱛᱤᱧ ᱦᱮᱡ ᱮᱱᱟ ᱱᱚᱰᱮ ᱢᱚᱦᱟᱨᱟᱡᱟ᱾ ᱮᱠᱪᱩᱭᱮᱞᱤ ᱢᱟᱲᱟᱝ ᱨᱮ ᱛᱟᱦᱮᱸ ᱫᱚ ᱦᱟᱡᱵᱮᱱᱰ ᱛᱟᱠᱚ ᱠᱚ ᱴᱤᱠᱤᱴ ᱴᱷᱤᱠ ᱞᱮᱫ ᱛᱟᱦᱮᱸ ᱫᱚ ᱢᱩᱵᱷᱤ ᱞᱟᱹᱜᱤᱫ ᱛᱮ, ᱟᱨ ᱚᱸᱰᱮ ᱠᱷᱚᱱᱟᱜ ᱰᱟᱭᱨᱮᱠᱴ ᱤᱧ ᱫᱚ ᱱᱚᱰᱮ ᱦᱮᱡ ᱮᱱᱟᱹᱧ ᱢᱩᱵᱷᱤ ᱧᱮᱞ ᱛᱮ᱾ ᱛᱮᱦᱮᱧᱟᱜ ᱵᱞᱚᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱞᱟᱹᱭ ᱟᱹᱞᱤᱧ ᱯᱮ᱾ ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮᱯᱮ ᱱᱟᱣᱟ ᱜᱮᱭᱟ, ᱥᱳ ᱟᱹᱞᱤᱧᱟᱜ ᱪᱮᱱᱮᱞ ᱛᱟᱹᱞᱤᱧ ᱥᱟᱵᱥᱠᱨᱟᱭᱤᱵ ᱛᱟᱨᱟᱭ ᱯᱮ᱾